ᱨᱟᱥᱴᱨᱚᱯᱚᱛᱤ ᱵᱟᱪᱷᱱᱟᱣ ᱨᱮ ᱮᱱᱰᱤᱮ ᱯᱨᱟᱨᱛᱷᱤ ᱫᱨᱚᱣᱯᱚᱫᱤ ᱢᱩᱨᱢᱩᱭ ᱥᱟᱯᱳᱨᱴᱮᱭᱟ ᱡᱷᱟᱲᱠᱷᱚᱸᱰ ᱢᱩᱠᱛᱤ ᱢᱳᱨᱪᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱠᱮᱱᱫᱨᱤᱭᱚ ᱚᱫᱽᱫᱷᱚᱠᱠᱷᱚ ᱟᱨ ᱵᱟᱝ ᱨᱟᱡᱽᱡᱚᱥᱚᱵᱷᱟ ᱥᱟᱝᱥᱚᱫ ᱥᱤᱵᱩ ᱥᱚᱨᱮᱱ ᱢᱤᱫ ᱰᱷᱟᱹᱨᱣᱟᱹᱜ ᱛᱟᱞᱟᱛᱮ ᱚᱱᱟᱭ ᱩᱪᱷᱟᱹᱱ ᱥᱚᱫᱚᱨ ᱟᱠᱟᱫᱟ᱾ ᱞᱟᱹᱭ ᱛᱚᱨᱟ ᱞᱮᱠ ᱠᱟᱱᱟ, ᱱᱚᱣᱟ ᱢᱟᱲᱟᱝ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱨᱟᱸᱪᱤ ᱨᱮ ᱢᱤᱫ ᱫᱩᱯᱲᱩᱵ ᱛᱟᱞᱟᱛᱮ ᱨᱟᱥᱴᱨᱚᱯᱚᱛᱤ ᱵᱟᱪᱷᱱᱟᱣ ᱞᱟᱹᱭᱛᱮ ᱜᱟᱞᱢᱟᱨᱟᱣ ᱦᱩᱭ ᱟᱠᱟᱱᱟ᱾ ᱚᱱᱟ ᱛᱟᱭᱚᱢ ᱜᱮ ᱢᱩᱠᱷᱭᱚᱢᱚᱱᱛᱨᱤ ᱦᱮᱢᱚᱱᱛᱚ ᱥᱚᱨᱮᱱ ᱫᱤᱞᱞᱤ ᱥᱮᱱ ᱠᱟᱛᱮ ᱦᱳᱢ ᱢᱤᱱᱤᱥᱴᱟᱨ ᱚᱢᱤᱛ ᱥᱟᱦ ᱥᱟᱶᱛᱮ ᱧᱟᱯᱟᱢ ᱞᱮᱱ ᱛᱟᱦᱮᱸ ᱠᱟᱱᱟ᱾ ᱦᱚᱞᱟ ᱫᱚ ᱢᱤᱫ ᱫᱩᱯᱲᱩᱵ ᱛᱟᱞᱟᱛᱮ ᱥᱟᱱᱟᱢ ᱮᱢᱮᱞᱮ ᱟᱨ ᱮᱢᱯᱤ ᱠᱚᱴᱷᱮᱱ ᱫᱨᱚᱣᱯᱚᱫᱤ ᱢᱩᱨᱢᱩ ᱥᱟᱯᱳᱨᱴ ᱞᱟᱹᱭᱛᱮ ᱪᱤᱴᱷᱤ ᱥᱟᱠᱟᱢ ᱮ ᱮᱢ ᱟᱠᱟᱫᱟ᱾ ᱫᱩᱠ ᱪᱮᱛᱟᱱ ᱨᱮ ᱟᱨᱚ ᱥᱟᱱᱛᱷᱟᱣ᱾ ᱫᱩᱠᱷᱟᱹᱞᱤ ᱦᱚᱲᱟᱜ ᱫᱩᱠ ᱫᱚ ᱟᱡ ᱪᱷᱟᱲᱟ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱱᱚᱝᱠᱟᱱ ᱫᱩᱠᱷᱟᱹᱞᱤ ᱠᱷᱚᱵᱚᱨ ᱜᱮ ᱧᱟᱢ ᱟᱠᱟᱱᱟ ᱩᱲᱤᱥᱥᱟ ᱯᱚᱱᱚᱛ ᱵᱟᱞᱮᱥᱚᱨ ᱡᱮᱞᱟ ᱠᱷᱚᱱ᱾ ᱵᱟᱞᱮᱥᱚᱨ ᱡᱮᱞᱟ ᱵᱚᱥᱛᱟ ᱵᱞᱚᱠ ᱨᱮ ᱨᱟᱢᱚ ᱢᱩᱨᱢᱩ ᱫᱚ ᱟᱯᱟᱛ ᱛᱮᱨᱟ ᱡᱟᱝ ᱵᱟᱦᱟ ᱵᱚᱦᱮᱞ ᱞᱟᱹᱜᱤᱫ ᱨᱟᱡᱽᱜᱷᱟᱴ ᱛᱩᱯᱩᱱᱟᱹᱭ ᱜᱷᱟᱴ ᱨᱮᱭ ᱥᱮᱱ ᱞᱮᱱᱟ᱾ ᱥᱟᱱᱟᱢ ᱞᱮᱠᱟᱱ ᱵᱚᱸᱜᱟ ᱵᱩᱨᱩ ᱠᱟᱹᱢᱤ ᱦᱩᱭ ᱥᱟᱹᱛ ᱛᱟᱭᱚᱢ ᱫᱚ ᱡᱟᱝ ᱵᱟᱦᱟ ᱵᱟᱠᱚ ᱵᱚᱦᱮᱞ ᱦᱚᱪᱚ ᱟᱠᱟᱫ ᱠᱚᱣᱟ᱾ ᱪᱮᱫ ᱠᱷᱟᱹᱛᱤᱨ ᱪᱮᱫᱟᱜ ᱡᱟᱝ ᱵᱟᱦᱟ ᱵᱟᱭ ᱵᱚᱦᱮᱞ ᱫᱟᱲᱮᱭᱟᱫᱟ ᱨᱟᱢᱚ ᱢᱩᱨᱢᱩ, ᱚᱱᱟᱜᱮ ᱵᱟᱲᱟᱭ ᱞᱟᱹᱜᱤᱫ ᱟᱞᱮᱨᱮᱱ ᱨᱤᱯᱳᱨᱴᱟᱨ ᱥᱩᱵᱨᱚᱛ ᱢᱩᱨᱢᱩ ᱚᱸᱰᱮᱭ ᱥᱮᱴᱮᱨ ᱞᱮᱱᱟ᱾ ᱪᱚᱞᱚ ᱮᱱᱠᱷᱟᱱ ᱩᱱᱤ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱱᱤᱛᱚᱜ ᱚᱱᱠᱟᱜᱤᱧ ᱥᱮᱴᱮᱨ ᱟᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮ ᱢᱮᱱᱟᱜ ᱨᱟᱡᱽᱜᱷᱟᱴ ᱡᱟᱝ ᱵᱟᱦᱟ ᱛᱩᱯᱩᱱᱟᱹᱭ ᱜᱷᱟᱴ᱾ ᱛᱮᱦᱮᱧ ᱚᱫᱤᱱ ᱨᱮ ᱛᱮᱦᱮᱧ ᱱᱩᱠᱩ ᱟᱹᱫᱤᱵᱟᱹᱥᱤ ᱠᱚᱰᱟᱯᱟᱲᱟ ᱨᱮᱱ ᱟᱹᱫᱤᱵᱟᱹᱥᱤ ᱦᱮᱡ ᱠᱟᱛᱮ ᱱᱚᱣᱟ ᱡᱟᱝ ᱵᱟᱦᱟ ᱛᱩᱯᱩᱱᱟᱹᱭ ᱜᱷᱟᱴ ᱨᱮ ᱡᱟᱝ ᱵᱟᱦᱟ ᱠᱚ ᱛᱩᱯᱩᱭᱮᱫᱼᱟ᱾ ᱛᱚ ᱱᱚᱰᱮᱱ ᱠᱚ ᱯᱟᱨᱜᱟᱱᱟ ᱵᱟᱵᱟ ᱛᱟᱠᱚ ᱛᱮᱦᱮᱧ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱣᱟ, ᱩᱱᱠᱩ ᱱᱚᱣᱟ ᱡᱟᱝ ᱵᱟᱦᱟ ᱵᱟᱝ ᱠᱚ ᱛᱩᱯᱩ ᱪᱚᱣᱟᱣ ᱠᱟᱱᱟ᱾ ᱪᱮᱫᱟᱜ ᱵᱟᱝ ᱠᱚ ᱛᱩᱯᱩ ᱪᱚᱣᱟᱣ ᱠᱟᱱᱟ, ᱪᱮᱫᱟᱜ, ᱪᱮᱫ ᱠᱷᱟᱹᱛᱤᱨ, ᱚᱱᱟ ᱨᱮᱱᱟᱜ ᱜᱮ ᱢᱤᱫ ᱡᱷᱟᱞᱟᱠ ᱵᱚᱱ ᱧᱮᱞᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱟᱢᱚ ᱢᱩᱨᱢᱩ᱾ ᱚᱠᱟ ᱠᱷᱚᱱ ᱴᱚᱞᱟ? ᱠᱚᱲᱟᱯᱟᱲᱟ᱾ ᱛᱮᱦᱮᱧ ᱚᱠᱚᱭᱟᱜ ᱡᱟᱝ ᱵᱟᱦᱟ ᱵᱤᱱ ᱜᱚᱜ ᱟᱠᱟᱫ? ᱱᱚᱣᱟ ᱫᱚ ᱵᱟᱵᱟ ᱢᱟᱱᱥᱤᱝ ᱢᱩᱨᱢᱩ, ᱤᱧ ᱵᱟᱵᱟ ᱠᱟᱱᱟᱭ ᱩᱱᱤ ᱫᱚ, ᱤᱧ ᱵᱟᱵᱟ ᱤᱧ ᱟᱹᱜᱩ ᱟᱠᱟᱫᱟ᱾ ᱛᱤᱥᱚᱜ ᱮ ᱵᱚᱸᱜᱟ ᱛᱟᱞᱟ ᱞᱮᱱᱟ? ᱵᱚᱸᱜᱟ ᱛᱟᱞᱟ ᱫᱚ ᱫᱤᱱ ᱠᱟᱞᱚᱢ, ᱱᱚᱝᱠᱟ ᱯᱩᱭᱞᱩ ᱨᱟᱛ ᱡᱚᱠᱷᱟ ᱦᱤᱞᱳᱜ ᱦᱟᱸᱜ᱾ ᱟᱫᱚ ᱜᱚᱢᱠᱮ, ᱛᱮᱦᱮᱧ ᱛᱚ ᱟᱹᱰᱤ 2 ᱥᱮᱨᱢᱟ ᱦᱩᱭᱱᱟ ᱛᱚ᱾ ᱦᱳᱭ, 1 ᱥᱮᱨᱢᱟ ᱯᱟᱨᱚᱢ᱾ ᱟᱫᱚ ᱤᱱᱟᱹ ᱯᱚᱨᱮ ᱢᱟ ᱫᱟᱜ ᱫᱤᱱ ᱢᱟ ᱥᱮᱴᱮᱨᱮᱱᱟ, ᱤᱱᱟᱹ ᱯᱚᱨᱮ ᱦᱟᱸᱜ ᱫᱤᱱ ᱠᱟᱞᱚᱢ᱾ ᱟᱫᱚ ᱚᱱᱠᱟ ᱥᱚᱡᱽ ᱵᱟᱞᱮ ᱥᱚᱡᱽ ᱫᱟᱲᱮᱭᱟᱜᱼᱟ᱾ ᱟᱫᱚ ᱟᱨ ᱯᱟᱨᱜᱟᱱᱟ ᱵᱟᱵᱟ ᱛᱟᱹᱠᱤᱱ ᱞᱟᱹᱭᱮᱫᱼᱟ ᱵᱟᱝ ᱠᱚ ᱛᱩᱯᱩ ᱦᱚᱪᱚ ᱟᱯᱮ ᱠᱟᱱᱟ᱾ ᱛᱚ ᱟᱸᱡᱚᱢ ᱠᱮᱫ ᱛᱮ ᱤᱧ ᱦᱮᱡ ᱮᱱᱟᱹᱧ᱾ ᱪᱮᱫᱟᱜ ᱵᱟᱝ ᱠᱚ ᱛᱩᱯᱩ ᱦᱚᱪᱚ ᱟᱠᱟᱱᱟ ᱞᱟᱹᱭ ᱵᱤᱱ? ᱪᱮᱫᱟᱜ ᱵᱟᱝ ᱠᱚ ᱛᱩᱯᱩ ᱦᱚᱪᱚ ᱟᱯᱮ ᱠᱟᱱᱟ ᱱᱚᱣᱟ ᱜᱷᱟᱴ ᱨᱮ? ᱵᱟᱠᱚ ᱛᱩᱯᱩ ᱦᱚᱪᱚ ᱟᱞᱮ ᱠᱟᱱᱟ ᱡᱮ ᱟᱞᱮ ᱟᱹᱛᱩ ᱨᱮ ᱱᱚᱜᱼᱚ ᱱᱚᱝᱠᱟ ᱠᱚ ᱞᱟᱹᱭᱮᱜᱼᱟ, ᱱᱚᱝᱠᱟ ᱱᱚᱝᱠᱟ ᱟᱯᱮ ᱯᱮ, ᱢᱟᱱᱮ ᱱᱚᱝᱠᱟ ᱯᱮ ᱟᱯᱮ ᱯᱮ ᱵᱟᱨ ᱫᱚᱲᱚ ᱠᱟᱱᱟ, ᱵᱚᱸᱜᱟ ᱵᱩᱨᱩ ᱠᱟᱹᱡ ᱯᱮ, ᱦᱳᱭ, ᱟᱹᱨᱩ ᱯᱷᱮᱨᱟᱣ ᱧᱚᱜ ᱠᱟᱜᱼᱟ, ᱚᱱᱟ ᱠᱷᱟᱹᱛᱤᱨ ᱛᱮ ᱠᱚ ᱢᱟᱱᱟᱣᱮᱫ ᱞᱮᱭᱟ, ᱢᱟᱱᱟᱣ ᱫᱚ᱾ ᱪᱮᱫ ᱞᱮᱠᱟᱱ ᱟᱹᱨᱩ ᱯᱷᱮᱨᱟᱣ ᱫᱚ ᱪᱮᱫ ᱞᱮᱠᱟᱱᱟ? ᱢᱚᱰᱮᱞ ᱧᱚᱜ ᱠᱟᱱᱟ? ᱚᱱᱟ ᱟᱹᱨᱩ ᱯᱷᱮᱨᱟᱣ ᱫᱚ ᱪᱮᱫ, ᱟᱯᱮ ᱫᱚ ᱱᱩᱲᱤᱭᱟᱹ ᱠᱟᱭᱨᱟ ᱵᱤᱞᱤ ᱥᱤᱢ ᱦᱚᱸ ᱚᱱᱟ ᱥᱟᱶ ᱛᱮᱯᱮ ᱢᱮᱥᱟᱭᱟ ᱢᱮᱱᱛᱮ, ᱱᱩᱲᱤᱭᱟᱹ ᱠᱟᱭᱨᱟ ᱵᱤᱞᱤ ᱚᱠᱚᱭ ᱢᱤᱫᱴᱮᱡ ᱚᱱᱟ ᱤᱫᱤ ᱠᱟᱛᱮ᱾ ᱛᱤᱱᱟᱹᱜ ᱯᱮ ᱠᱚ? ᱚᱱᱟ ᱛᱮᱠᱚ ᱢᱟᱱᱮ ᱞᱮ ᱵᱟᱨᱚᱱᱮᱫ ᱞᱮᱭᱟ ᱢᱮᱱᱛᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱥᱟᱶᱛᱮ ᱱᱚᱰᱮ ᱟᱹᱵᱤᱱᱟᱜ ᱪᱤᱞᱤ ᱢᱮᱱᱟᱜ ᱵᱤᱱᱟ? ᱟᱹᱞᱤᱧ ᱫᱚ ᱵᱩᱫᱷᱤᱨᱟᱢ ᱢᱟᱹᱡᱷᱤ, ᱱᱚᱣᱟ ᱨᱟᱡᱽᱜᱷᱟᱴ ᱛᱩᱯᱩᱱᱟᱹᱭ ᱜᱷᱟᱴ, ᱜᱷᱟᱴ ᱯᱟᱨᱜᱟᱱᱟ᱾ ᱟᱫᱚ ᱜᱚᱢᱠᱮ, ᱟᱯᱮ ᱪᱮᱫ ᱚᱱᱠᱟ ᱛᱮᱦᱮᱧ ᱱᱩᱠᱩ ᱵᱟᱯᱮ ᱛᱩᱯᱩ ᱦᱚᱪᱚ ᱟᱠᱟᱱᱟ? ᱟᱸᱡᱚᱢᱚᱜ ᱠᱟᱱᱟ ᱱᱩᱠᱩ ᱠᱚ ᱞᱟᱹᱭᱮᱫᱼᱟ ᱵᱟᱝᱯᱮ ᱛᱩᱯᱩ ᱦᱚᱪᱚ ᱟᱠᱟᱱᱟ᱾ ᱦᱳᱭ, ᱱᱤᱛᱚᱜ ᱱᱩᱠᱩ ᱠᱚ ᱛᱩᱯᱩᱭᱟ ᱟᱨ ᱟᱞᱮ ᱵᱟᱞᱮ ᱛᱩᱯᱩ ᱦᱚᱪᱚ ᱟᱠᱟᱱᱟ᱾ ᱚᱱᱟ ᱟᱞᱮ ᱟᱠᱚ ᱵᱷᱤᱛᱤᱨ ᱨᱮ ᱢᱤᱫᱴᱟᱝ ᱠᱟᱛᱷᱟ ᱨᱮᱱᱟᱜ ᱨᱮᱯᱮᱪᱮᱡ ᱥᱮ ᱨᱮᱯᱮᱡ ᱪᱟᱹᱞᱩᱜ ᱠᱟᱱᱟ᱾ ᱟᱫᱚ ᱵᱟᱞᱮ ᱛᱩᱯᱩ ᱦᱚᱪᱚ ᱨᱮᱱᱟᱜ ᱠᱟᱨᱚᱱ ᱫᱚ ᱱᱚᱣᱟ ᱠᱟᱱᱟ, ᱩᱱᱠᱩ ᱛᱮᱦᱮᱧ ᱟᱠᱚ ᱟᱹᱛᱩ ᱨᱮ ᱥᱚᱢᱟᱡᱽ ᱨᱮᱱᱟᱜ ᱞᱮᱠᱟᱛᱮ, ᱥᱚᱢᱟᱡᱽ ᱨᱮᱱᱟᱜ ᱠᱟᱹᱢᱤ ᱞᱮᱠᱟᱛᱮ ᱵᱟᱠᱚ ᱛᱟᱦᱮᱱ ᱠᱟᱱᱟ᱾ ᱪᱮᱫ ᱞᱮᱠᱟ ᱵᱚᱸᱜᱟ ᱵᱩᱨᱩ ᱠᱚ ᱟᱠᱚ ᱡᱟᱦᱮᱨ ᱠᱚᱨᱮ ᱥᱤᱢ ᱵᱚᱸᱜᱟ ᱥᱟᱶᱛᱮ ᱱᱩᱱᱤᱭᱟᱹ ᱠᱟᱭᱨᱟ ᱦᱚᱸᱠᱚ ᱵᱚᱸᱜᱟᱭᱮᱫᱼᱟ᱾ ᱟᱫᱚ ᱜᱚᱢᱠᱮ, ᱚᱱᱟ ᱢᱟ ᱱᱩᱱᱤᱭᱟᱹ ᱠᱟᱭᱨᱟ ᱢᱟ ᱜᱚᱢᱠᱮ ᱵᱚᱸᱜᱟ ᱡᱤᱱᱤᱥ ᱠᱟᱱ ᱜᱮᱭᱟ, ᱛᱚ ᱪᱮᱫᱟᱜ ᱚᱱᱟ ᱠᱚ ᱵᱟᱨᱚᱱ ᱫᱚ? ᱵᱚᱸᱜᱟ ᱡᱤᱱᱤᱥ ᱫᱚ ᱵᱚᱸᱜᱟ ᱡᱤᱱᱤᱥ ᱠᱟᱱ ᱜᱮᱭᱟ, ᱢᱮᱱᱠᱷᱟᱱ ᱟᱵᱚ ᱛᱮᱦᱮᱧ ᱠᱷᱮᱨᱣᱟᱲ ᱥᱟᱶᱛᱟ ᱥᱮ ᱥᱟᱨᱱᱟ ᱫᱷᱚᱨᱚᱢᱟᱜ ᱫᱚ ᱡᱟᱦᱮᱨ ᱜᱟᱲ ᱫᱚ ᱚᱱᱟ ᱫᱚ ᱵᱚᱸᱜᱟ ᱵᱩᱨᱩ ᱫᱚ ᱵᱟᱝ ᱠᱟᱱᱟ᱾ ᱟᱫᱚ ᱚᱱᱟ ᱠᱚ ᱡᱚᱠᱷᱚᱱ ᱠᱷᱟᱹᱲᱤᱜ ᱠᱷᱟᱱ ᱵᱚᱱ, ᱚᱱᱟ ᱫᱚ ᱵᱚᱸᱜᱟᱭ ᱜᱮᱭᱟ ᱵᱚᱱ᱾ ᱱᱚᱜᱼᱚᱭ ᱛᱮᱦᱮᱧ ᱱᱚᱣᱟ ᱜᱷᱟᱴ ᱨᱮᱫᱚ ᱟᱵᱚ ᱩᱠᱷᱟᱹᱲ ᱢᱩᱴᱷᱤ ᱵᱚᱱ ᱵᱚᱸᱜᱟᱭᱟ᱾ ᱟᱵᱚ ᱫᱚ ᱚᱠᱟ ᱴᱷᱟᱶ ᱨᱮ ᱚᱠᱟ ᱵᱚᱱ ᱵᱚᱸᱜᱟᱭᱟ, ᱚᱱᱟ ᱴᱷᱟᱶ ᱨᱮ ᱚᱱᱟ ᱞᱟᱹᱠᱛᱤ ᱠᱟᱱᱟ᱾ ᱟᱨ ᱚᱱᱟ ᱴᱷᱟᱶ ᱨᱮ ᱡᱩᱫᱤ ᱚᱱᱟ ᱵᱟᱵᱚᱱ ᱵᱚᱸᱜᱟᱭᱟ, ᱛᱚᱵᱮ ᱚᱸᱰᱮ ᱜᱮ ᱟᱵᱚ ᱥᱮᱨᱣᱟ ᱵᱚᱱ ᱟᱫᱮᱜᱼᱟ ᱥᱮ ᱥᱮᱨᱣᱟ ᱠᱷᱚᱱ ᱵᱚᱱ ᱯᱚᱪᱚᱡᱚᱜᱼᱟ᱾ ᱦᱳᱭ, ᱟᱫᱚ ᱜᱚᱢᱠᱮ, ᱱᱚᱣᱟ ᱞᱟᱹᱜᱤᱫ ᱫᱚ ᱟᱹᱵᱤᱱ ᱪᱮᱫ ᱱᱤᱥᱯᱚᱛᱤ ᱵᱤᱱ ᱦᱟᱛᱟᱣ ᱟᱠᱟᱫ? ᱛᱮᱦᱮᱧ ᱫᱚ ᱵᱟᱝ ᱯᱮ ᱛᱩᱯᱩ ᱦᱚᱪᱚ ᱟᱠᱟᱫᱟ? ᱦᱳᱭ, ᱛᱮᱦᱮᱧ ᱫᱚ ᱱᱩᱠᱩ ᱞᱟᱹᱭ ᱵᱩᱡᱷᱟᱹᱣᱟᱫ ᱠᱚᱣᱟ ᱡᱮ ᱱᱚᱣᱟ ᱞᱟᱹᱜᱤᱫ ᱫᱚ ᱛᱮᱦᱮᱧ ᱟᱯᱮ ᱱᱚᱣᱟ ᱜᱷᱟᱴ ᱯᱟᱨᱜᱟᱱᱟ ᱠᱟᱛᱷᱟ ᱢᱟᱱᱟᱣ ᱵᱟᱛᱟᱣ ᱠᱟᱛᱮ ᱱᱚᱰᱮ ᱟᱞᱚ ᱯᱮ ᱛᱩᱯᱩᱭᱟ᱾ ᱟᱨ ᱱᱚᱣᱟ ᱠᱚ ᱨᱚᱯᱚᱲ ᱯᱚᱨᱮ ᱜᱮ ᱟᱯᱮ ᱯᱮ ᱛᱩᱯᱩᱭᱟ᱾ ᱟᱨ ᱚᱱᱟ ᱦᱚᱸ ᱱᱩᱠᱩ ᱟᱠᱚ ᱟᱹᱰᱤ ᱫᱩᱠ ᱥᱟᱺᱦᱤᱡ ᱠᱚ ᱢᱟᱱᱟᱣ ᱵᱟᱛᱟᱣ ᱟᱠᱟᱫᱼᱟ᱾ ᱟᱨ ᱢᱟᱱᱟᱣ ᱵᱟᱛᱟᱣ ᱠᱟᱛᱮ ᱱᱚᱰᱮ ᱵᱟᱠᱚ ᱛᱩᱯᱩ ᱟᱠᱟᱫᱼᱟ᱾ ᱦᱳᱭ, ᱟᱫᱚ ᱜᱚᱢᱠᱮ, ᱚᱱᱟ ᱢᱟ ᱱᱟᱜ ᱠᱟᱛᱷᱟ, ᱛᱚ ᱪᱮᱫ ᱞᱮᱠᱟ ᱞᱮᱠᱷᱟᱱ ᱱᱩᱠᱩ ᱠᱚ ᱛᱩᱯᱩ ᱫᱟᱲᱮᱭᱟᱜᱼᱟ? ᱟᱫᱚ ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ, ᱫᱩᱲᱩᱵ ᱦᱩᱭᱩᱜᱼᱟ, ᱫᱤᱥᱚᱢ ᱯᱟᱨᱜᱟᱱᱟ, ᱜᱷᱟᱴ ᱯᱟᱨᱜᱟᱱᱟ, ᱫᱮᱥ ᱫᱤᱥᱚᱢ ᱠᱚ ᱫᱩᱲᱩᱵᱼᱟ, ᱫᱩᱲᱩᱵ ᱠᱟᱛᱮ ᱜᱚᱴᱟ ᱠᱟᱛᱮ ᱜᱮ ᱱᱩᱠᱩ ᱟᱨᱦᱚᱸ ᱫᱩᱥᱨᱟᱹ ᱚᱱᱟ ᱛᱩᱯᱩ ᱦᱚᱪᱚ ᱨᱮᱱᱟᱜ ᱫᱟᱣ ᱵᱚᱱ ᱮᱢᱟ ᱠᱚᱣᱟ, ᱥᱮ ᱥᱚᱢᱟᱡᱽ ᱥᱟᱶᱛᱟ ᱨᱮ ᱪᱮᱫ ᱞᱮᱠᱟ ᱛᱟᱦᱮᱱᱟᱠᱚ, ᱚᱱᱠᱟ ᱞᱮᱠᱟ ᱱᱩᱠᱩ ᱨᱚᱯᱚᱲ ᱜᱚᱴᱟ ᱠᱟᱛᱮ ᱱᱩᱠᱩ ᱟᱵᱚ ᱠᱷᱮᱨᱣᱟᱲ ᱥᱟᱶᱛᱟ ᱥᱚᱢᱟᱡᱽ ᱨᱮ ᱱᱤᱨᱟᱹᱭ ᱱᱟᱯᱟᱭ ᱫᱚᱦᱚ ᱠᱚᱣᱟ᱾ ᱟᱫᱚ ᱜᱚᱢᱠᱮ, ᱱᱚᱣᱟ ᱦᱤᱡᱩᱜ ᱢᱟᱱᱮ ᱡᱮ ᱛᱩᱯᱩᱱ ᱦᱤᱡᱩᱜ ᱢᱟᱲᱟᱝ ᱟᱯᱮ ᱪᱤᱴᱷᱤ ᱥᱟᱠᱟᱢ ᱮᱢᱟ ᱯᱮ? ᱱᱚᱣᱟ ᱦᱚᱸ ᱱᱩᱠᱩ ᱵᱷᱩᱞ ᱟᱠᱟᱫᱼᱟ ᱠᱚ, ᱱᱚᱣᱟ ᱦᱤᱡᱩᱜ ᱢᱟᱲᱟᱝ ᱨᱮ ᱪᱤᱴᱷᱤ ᱥᱟᱠᱟᱢ ᱵᱟᱠᱚ ᱮᱢ ᱟᱠᱟᱫ ᱞᱮᱭᱟ᱾ ᱟᱯᱮ ᱜᱚᱢᱠᱮ ᱢᱤᱫᱴᱤᱡ ᱥᱤᱥᱴᱮᱢ ᱪᱮᱫᱟᱜ ᱵᱟᱯᱮ ᱫᱚᱦᱚᱭᱟ ᱜᱚᱢᱠᱮ? ᱢᱤᱫᱴᱤᱡ ᱛᱩᱯᱩᱱ ᱫᱚ ᱢᱟᱱᱮ ᱟᱵᱚ ᱥᱟᱠᱨᱟᱛ ᱯᱚᱨᱮ ᱠᱚ ᱛᱩᱯᱩᱱᱟ, ᱟᱯᱮ ᱪᱮᱫᱟᱜ ᱱᱚᱝᱠᱟ ᱫᱤᱱ ᱨᱮᱯᱮ ᱛᱩᱯᱩ ᱦᱚᱪᱚᱭᱮᱫ ᱠᱚᱣᱟ? ᱦᱳᱭ, ᱚᱱᱟ ᱫᱚ ᱦᱟᱸᱜ ᱛᱤᱱᱟᱹᱜ ᱜᱟᱱ ᱜᱷᱟᱴ ᱨᱮ ᱚᱱᱠᱟ ᱜᱮ ᱨᱟᱠᱟᱵ ᱟᱠᱟᱱᱟ ᱠᱟᱛᱷᱟ, ᱛᱮᱦᱮᱧ ᱥᱟᱠᱨᱟᱛ ᱨᱮᱜᱮ ᱵᱚᱱ ᱛᱩᱯᱩᱱᱟ, ᱥᱟᱠᱨᱟᱛ ᱠᱚᱨᱮ ᱵᱟᱵᱚᱱ ᱛᱩᱯᱩᱱᱟ᱾ ᱥᱮ ᱛᱩᱯᱩᱱ ᱟᱵᱚ ᱱᱮᱰᱟ ᱢᱟᱦᱟ ᱫᱚ ᱚᱠᱟ ᱠᱟᱱᱟ, ᱱᱚᱜᱼᱚ ᱱᱚᱣᱟ ᱠᱟᱹᱴᱤᱡ ᱴᱷᱟᱹᱣᱠᱟᱹ ᱵᱩᱴᱟᱹ ᱛᱮᱦᱮᱧ ᱚᱱᱠᱟ ᱫᱩᱲᱩᱵ ᱠᱟᱛᱮ ᱯᱟᱨᱜᱟᱱᱟ ᱠᱚ ᱥᱮ ᱫᱤᱥᱚᱢ ᱦᱚᱲ ᱠᱚ, ᱫᱤᱥᱚᱢ ᱯᱟᱨᱜᱟᱱᱟ ᱠᱚ ᱛᱩᱞᱩᱡ ᱵᱟᱭ ᱜᱚᱴᱟ ᱟᱠᱟᱱ ᱛᱮ, ᱟᱫᱚ ᱠᱟᱹᱴᱤᱡ ᱚᱫᱤᱱ ᱨᱮᱦᱚᱸ ᱠᱚ ᱛᱩᱯᱩᱱ ᱠᱟᱱ ᱜᱮᱭᱟ, ᱢᱮᱱᱠᱷᱟᱱ ᱮᱱᱦᱚᱸ ᱛᱩᱯᱩᱱ ᱨᱮᱦᱚᱸ ᱠᱚ ᱜᱷᱟᱴ ᱯᱟᱨᱜᱟᱱᱟ ᱯᱟᱨᱢᱤᱥᱚᱱ ᱥᱮ ᱜᱷᱟᱴ ᱨᱮᱱᱟᱜ ᱯᱟᱨᱢᱤᱥᱚᱱ ᱦᱟᱛᱟᱣ ᱠᱟᱛᱮ ᱠᱚ ᱛᱩᱯᱩᱱᱟ᱾ ᱟᱹᱵᱤᱱᱟᱜ ᱧᱩᱛᱩᱢ ᱞᱟᱹᱭ ᱵᱤᱱ᱾ ᱜᱳᱯᱤᱱᱟᱛᱷ ᱢᱩᱨᱢᱩ᱾ ᱚᱸᱰᱮᱱ ᱠᱤᱱ? ᱚᱸᱰᱮᱱ ᱠᱤᱱ ᱫᱚ ᱱᱤᱛᱚᱜ ᱫᱚ ᱱᱟᱦᱟᱜ ᱱᱚᱜᱼᱚ ᱱᱚᱣᱟ ᱢᱤᱫ ᱡᱮᱠᱷᱟ ᱞᱤᱧ ᱵᱚᱸᱜᱟ ᱟᱠᱟᱫ ᱱᱟᱭᱠᱮ᱾ ᱟᱯᱮ ᱱᱟᱭᱠᱮ ᱦᱤᱥᱟᱹᱵ ᱛᱮ ᱚᱸᱰᱮ ᱪᱮᱫ ᱞᱮᱠᱟ ᱯᱮ ᱵᱚᱸᱜᱟᱭᱟ, ᱠᱟᱹᱴᱤᱡ ᱵᱤᱱ ᱞᱟᱹᱭᱟ? ᱟᱹᱞᱤᱧ ᱫᱚ ᱱᱟᱭᱠᱮ ᱦᱤᱥᱟᱹᱵ ᱛᱮᱞᱤᱧ ᱵᱚᱸᱜᱟᱭᱟ, ᱚᱸᱰᱮ ᱥᱤᱢ ᱞᱤᱧ ᱵᱚᱸᱜᱟᱭᱮᱫ ᱠᱚᱣᱟ, ᱠᱷᱚᱸᱰᱮᱜᱼᱟ ᱞᱤᱧ, ᱟᱫᱽᱣᱟ ᱪᱟᱣᱞᱮ ᱞᱤᱧ ᱪᱩᱨᱩᱡᱮᱜᱼᱟ, ᱛᱟᱨᱯᱚᱨᱮ ᱥᱤᱢ ᱞᱤᱧ ᱟᱹᱛᱤᱧᱮᱫ ᱠᱚᱣᱟ, ᱟᱹᱛᱤᱧ ᱠᱟᱛᱮ ᱞᱤᱧ ᱱᱚᱝᱠᱟ ᱫᱟᱜ ᱞᱤᱧ ᱪᱷᱟᱰᱟᱣᱮᱫ ᱠᱚᱛᱮ ᱞᱤᱧ ᱱᱟᱛᱮ ᱞᱤᱧ ᱛᱟᱭᱚᱢ ᱥᱮᱫ ᱞᱤᱧ ᱤᱭᱟᱹ ᱜᱚᱫ ᱠᱟᱠᱚ ᱠᱟᱱᱟ᱾ ᱟᱫᱚ ᱱᱟᱛᱮ ᱨᱮ ᱠᱚᱲᱟ ᱠᱚ ᱢᱮᱱᱟᱜ ᱠᱚᱣᱟ, ᱩᱱᱠᱩ ᱠᱚ ᱥᱟᱵ ᱠᱚᱣᱟ᱾ ᱥᱟᱵ ᱠᱟᱛᱮ ᱠᱚ? ᱟᱫᱚ ᱠᱚ ᱦᱟᱱᱛᱮ ᱠᱚ ᱤᱫᱤ ᱠᱚᱣᱟ ᱱᱟᱦᱟᱜ, ᱵᱚᱸᱜᱟ ᱪᱟᱵᱟ ᱠᱟᱛᱮ᱾ ᱫᱟᱞ ᱜᱚᱡ ᱠᱚᱣᱟ ᱠᱚ? ᱫᱟᱞ ᱜᱚᱡ ᱠᱚᱣᱟ ᱠᱚ᱾ ᱛᱚ ᱫᱟᱞ ᱜᱚᱡ ᱠᱟᱛᱮ ᱩᱱᱠᱩ ᱢᱟᱭᱟᱢ ᱫᱚ ᱚᱸᱰᱮ ᱯᱮ ᱪᱚᱰᱚᱨᱮᱜᱼᱟ ᱥᱮ ᱵᱟᱝ? ᱚᱸᱰᱮ ᱫᱚ ᱵᱟᱝᱟ, ᱢᱟᱭᱟᱢ ᱫᱚ ᱵᱟᱞᱮ ᱪᱚᱰᱚᱨᱟ᱾ ᱪᱮᱫ ᱠᱚᱯᱮ ᱵᱚᱸᱜᱟᱭᱟ? ᱟᱫᱚ ᱥᱤᱢ ᱩᱱᱠᱩ ᱜᱮ, ᱩᱱᱠᱩ ᱡᱟᱦᱮᱨ ᱟᱭᱳ ᱠᱚ, ᱢᱚᱬᱮ ᱠᱚ ᱛᱩᱨᱩᱭ ᱟᱨ ᱢᱟᱨᱟᱝ ᱵᱩᱨᱩ ᱱᱟᱦᱟᱜ᱾ ᱦᱳᱭ, ᱟᱫᱚ ᱚᱸᱰᱮ ᱠᱟᱭᱨᱟ ᱛᱟᱵᱮᱱ ᱠᱚ ᱪᱮᱫ? ᱠᱟᱭᱨᱟ ᱛᱟᱵᱮᱱ ᱫᱚ ᱩᱱᱠᱩ ᱜᱮᱞᱮ ᱮᱢᱟ ᱠᱚ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱩᱱᱠᱩ᱾ ᱦᱳᱭ, ᱟᱫᱚ ᱜᱚᱢᱠᱮ, ᱛᱚ ᱱᱚᱣᱟ ᱯᱮ ᱮᱢᱟ ᱠᱚ ᱠᱟᱱᱟ, ᱛᱚ ᱛᱮᱦᱮᱧ ᱱᱚᱣᱟ ᱜᱷᱟᱴ ᱨᱮ ᱪᱮᱫᱟᱜ ᱵᱟᱠᱚ ᱛᱩᱯᱩᱱ ᱠᱟᱱᱟ? ᱟᱫᱚ ᱱᱚᱰᱮ ᱫᱚ ᱱᱟᱦᱟᱜ ᱚᱱᱟ ᱩᱠᱷᱲᱟᱹ ᱢᱤᱴᱷᱟᱹᱭ ᱱᱟᱦᱟᱜ ᱞᱮ ᱵᱚᱸᱜᱟᱭᱮᱫ ᱛᱮ ᱚᱱᱟ ᱜᱮ ᱱᱟᱦᱟᱜ ᱠᱚ ᱵᱤᱨᱳᱫ ᱟᱠᱟᱫ ᱛᱟᱞᱮᱭᱟ᱾ ᱚᱱᱟ ᱠᱷᱟᱹᱛᱤᱨ ᱛᱟᱦᱚᱞᱮ ᱛᱮᱦᱮᱧ ᱫᱚᱯᱮ ᱨᱩᱣᱟᱹᱲ ᱠᱟᱱᱟ ᱛᱟᱦᱚᱞᱮ? ᱟᱫᱚ ᱛᱮᱦᱮᱧ ᱫᱚ ᱦᱟᱸᱜ ᱞᱮ ᱨᱩᱣᱟᱹᱲ ᱠᱟᱱᱟ᱾ ᱛᱤᱥ ᱱᱟᱦᱟᱜ ᱟᱨᱚ ᱯᱮ ᱦᱤᱡᱩᱜᱼᱟ? ᱟᱫᱚ ᱨᱚᱯᱚᱲ ᱜᱚᱴᱟ ᱠᱟᱛᱮ, ᱟᱞᱮ ᱟᱹᱛᱩ ᱨᱤᱱ ᱨᱚᱯᱚᱲ ᱜᱚᱴᱟ ᱠᱟᱛᱮ, ᱡᱚᱛᱚ ᱦᱚᱲ ᱟᱞᱮ ᱞᱮ ᱢᱤᱫᱴᱮᱱ ᱞᱮ ᱫᱩᱯᱲᱩᱵ ᱠᱟᱛᱮ, ᱟᱫᱚ ᱱᱩᱠᱤᱱ ᱜᱷᱟᱴ ᱯᱟᱨᱜᱟᱱᱟ ᱴᱷᱮᱡ ᱞᱮ ᱦᱮᱡ ᱛᱮ ᱦᱩᱭ ᱟᱞᱮᱭᱟ᱾ ᱟᱨ ᱮᱸᱰᱮ ᱱᱚᱣᱟ ᱰᱤᱥᱤᱥᱚᱱ ᱫᱚ ᱱᱟᱦᱟᱜ ᱞᱮ ᱜᱟᱯᱟᱞ ᱢᱟᱨᱟᱣᱟ᱾ ᱮᱸᱰᱮ ᱯᱚᱨᱮ ᱱᱚᱣᱟ ᱜᱷᱟᱴ ᱨᱮ ᱛᱩᱯᱩᱱᱟ᱾ ᱛᱩᱯᱩᱱᱟ, ᱦᱳᱭ᱾ ᱟᱹᱰᱤ ᱟᱭᱢᱟ ᱥᱟᱨᱦᱟᱣ ᱜᱚᱢᱠᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱨᱚᱜᱷᱩᱱᱟᱛᱷ ᱦᱮᱢᱵᱨᱚᱢ, ᱴᱚᱞᱟ ᱫᱚ ᱦᱩᱭᱩᱜ ᱠᱟᱱᱟ ᱜᱚᱝᱜᱟᱫᱷᱚᱨᱯᱩᱨ ᱟᱹᱛᱩ, ᱵᱚᱥᱛᱟ ᱵᱞᱚᱠ᱾ ᱟᱫᱚ ᱜᱚᱢᱠᱮ, ᱛᱮᱦᱮᱧ ᱱᱩᱠᱩ ᱵᱟᱝ ᱯᱮ ᱛᱩᱯᱩ ᱦᱚᱪᱚ ᱟᱠᱚ ᱠᱟᱱᱟ ᱛᱚ ᱪᱮᱫᱟᱜ? ᱱᱚᱣᱟ ᱠᱷᱟᱹᱛᱤᱨ ᱵᱟᱝᱞᱮ ᱛᱩᱯᱩ ᱦᱚᱪᱚ ᱟᱠᱚ ᱠᱟᱱᱟ, ᱡᱮᱦᱮᱛᱩ ᱱᱩᱠᱩ ᱦᱚᱲ ᱟᱵᱚ ᱡᱟᱹᱛᱤ ᱥᱟᱶᱛᱟ ᱠᱷᱚᱱᱟᱜ ᱵᱷᱮᱜᱟᱨ ᱞᱮᱠᱟ ᱠᱚ ᱯᱚᱨᱤᱪᱟᱞᱚᱱᱚᱜ ᱠᱟᱱᱟ ᱵᱟ ᱵᱷᱮᱜᱟᱨ ᱞᱮᱠᱟ ᱠᱚ ᱛᱟᱦᱮᱱ ᱠᱟᱱᱟ᱾ ᱵᱚᱸᱜᱟᱜ ᱵᱩᱨᱩᱜ ᱠᱚᱨᱮ ᱟᱵᱚᱱᱟᱜ ᱞᱟᱭᱼᱞᱟᱠᱪᱟᱨ ᱠᱚ ᱡᱟᱦᱟᱸ ᱛᱤᱱᱟᱹᱜ ᱢᱮᱱᱟᱜᱼᱟ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ, ᱚᱱᱟ ᱠᱷᱚᱱᱟᱜ ᱵᱷᱮᱜᱟᱨ ᱞᱮᱠᱟ ᱢᱮᱱᱟᱜ ᱠᱚᱣᱟ᱾ ᱚᱱᱟ ᱠᱷᱟᱹᱛᱤᱨ ᱛᱮ ᱡᱮᱦᱮᱛᱩ ᱟᱵᱚᱣᱟᱜ ᱚᱱᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱞᱮ ᱠᱷᱚᱵᱚᱨ ᱞᱮ ᱧᱟᱢ ᱠᱮᱫ ᱛᱮ, ᱟᱫᱚ ᱱᱟᱦᱟᱜ ᱱᱩᱠᱩ ᱛᱮᱦᱮᱧ ᱵᱟᱞᱮ ᱛᱩᱯᱩ ᱦᱚᱪᱚ ᱟᱠᱚ ᱠᱟᱱᱟ, ᱡᱟᱸᱜᱮ ᱫᱟᱨᱟᱢᱮᱫ ᱠᱚᱣᱟᱞᱮ᱾ ᱟᱹᱰᱤ ᱟᱭᱢᱟ ᱥᱟᱨᱦᱟᱣ ᱜᱚᱢᱠᱮ᱾ ᱟᱯᱮᱭᱟᱜ ᱪᱮᱫ ᱚᱱᱠᱟᱱᱟᱜ ᱟᱹᱭᱤᱱ ᱢᱮᱱᱟᱜ ᱛᱟᱯᱮᱭᱟ ᱥᱮ ᱱᱤᱛᱤ ᱱᱤᱭᱚᱢ ᱢᱮᱱᱟᱜ ᱛᱟᱯᱮᱭᱟ ᱟᱯᱮᱭᱟᱜ ᱱᱚᱣᱟ ᱜᱷᱟᱴ ᱨᱮᱫᱚ? ᱦᱳᱭ, ᱚᱱᱠᱟᱱᱟᱜ ᱱᱤᱛᱤ ᱱᱤᱭᱚᱢ ᱢᱮᱱᱟᱜᱼᱟ, ᱟᱹᱭᱤᱱ ᱢᱮᱱᱟᱜᱼᱟ, ᱡᱟᱠᱤ ᱚᱠᱚᱭ ᱵᱮᱵᱟᱹᱲᱤᱡ ᱮ ᱠᱟᱹᱢᱤᱭᱟ ᱥᱟᱶᱛᱟ ᱛᱟᱞᱟᱨᱮ ᱛᱟᱦᱮᱸ ᱠᱟᱛᱮᱫ, ᱟᱫᱚ ᱩᱱᱤ ᱫᱚ ᱱᱟᱦᱟᱜ ᱵᱟᱵᱚᱱ ᱢᱮᱥᱟᱭᱮ ᱠᱟᱱᱟ᱾ ᱟᱫᱚ ᱜᱚᱢᱠᱮ, ᱞᱟᱹᱭ ᱵᱤᱱ, ᱱᱚᱣᱟ ᱜᱷᱟᱴ ᱛᱤᱱᱟᱹᱜ ᱯᱤᱲᱦᱤ ᱜᱟᱱ ᱦᱩᱭᱱᱟ ᱜᱚᱢᱠᱮ, ᱱᱚᱣᱟ ᱯᱮ ᱜᱷᱟᱴ? ᱱᱚᱣᱟ ᱫᱚ ᱟᱹᱰᱤ ᱯᱤᱲᱦᱤ ᱦᱩᱭᱮᱱᱟ᱾ ᱛᱤᱱᱟᱹᱜ ᱯᱤᱲᱦᱤ ᱮᱱᱛᱮ? ᱟᱞᱮ ᱠᱚᱣᱟᱜ ᱡᱟᱱᱟᱢ ᱦᱚᱸ ᱵᱟᱝ ᱦᱩᱭ ᱞᱮᱱᱟ, ᱵᱟᱵᱟ ᱠᱚᱣᱟᱜ ᱯᱤᱲᱦᱤ ᱠᱷᱚᱱᱟᱜ ᱦᱩᱭ ᱟᱹᱜᱩ ᱟᱠᱟᱱᱟ᱾ ᱚᱱᱟ ᱨᱟᱡᱽ, ᱛᱤᱱ ᱡᱚᱠᱷᱟᱜ ᱨᱟᱡᱽ ᱟᱢᱚᱞ ᱨᱮ ᱱᱚᱰᱮ ᱨᱟᱡᱟᱭ ᱛᱟᱦᱮᱸ ᱠᱟᱱᱟ, ᱨᱟᱡᱽ ᱟᱢᱚᱞ ᱨᱮ, ᱩᱱ ᱡᱚᱠᱷᱟᱜ ᱠᱷᱚᱱᱟᱜ ᱱᱚᱣᱟ ᱨᱟᱡᱽᱜᱷᱟᱴ ᱫᱚ ᱧᱩᱛᱩᱢ ᱟᱠᱟᱱᱟ᱾ ᱟᱨ ᱩᱱ ᱡᱚᱠᱷᱟᱜ ᱠᱷᱚᱱ ᱜᱮ ᱱᱚᱣᱟ ᱜᱷᱟᱴ ᱫᱚ ᱦᱩᱭ ᱟᱠᱟᱱᱟ᱾ ᱟᱹᱰᱤ ᱟᱭᱢᱟ ᱥᱟᱨᱦᱟᱣ᱾